ᱟᱨ ᱟᱞᱮ ᱫᱚ ᱫᱟᱠᱟ ᱞᱮ ᱡᱚᱢ ᱠᱮᱫᱟ, ᱟᱨ ᱱᱚᱝᱠᱟ ᱦᱚᱸᱯᱮ ᱧᱮᱞ ᱫᱟᱲᱮᱭᱟᱜ ᱠᱟᱱᱟ, ᱚᱱᱠᱟ ᱜᱟᱰᱟ ᱟᱲᱮ ᱨᱮᱜᱮ ᱞᱮ ᱡᱚᱢ ᱵᱟᱲᱟ ᱠᱮᱫᱟ᱾ ᱟᱨ ᱤᱧ ᱫᱚ ᱱᱚᱝᱠᱟᱧ ᱦᱮᱡ ᱟᱠᱟᱱᱟ, ᱢᱟᱱᱮ ᱛᱷᱚᱲᱟ ᱜᱟᱱ ᱱᱚᱛᱮᱧ ᱦᱮᱡ ᱟᱠᱟᱱᱟ ᱦᱚᱭ ᱡᱚᱢ ᱜᱟᱰᱟ ᱟᱲᱮ ᱥᱮᱫ᱾ ᱟᱨ ᱱᱤᱭᱟᱹ ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱦᱚᱸ ᱚᱱᱠᱟ ᱯᱮ ᱧᱮᱞᱮᱫ ᱞᱤᱧᱟ ᱵᱟᱹᱦᱩ ᱛᱟᱹᱞᱤᱧ, ᱦᱟᱱᱮ ᱦᱟᱸᱰᱮ ᱯᱮ ᱧᱮᱞᱮ ᱠᱟᱱᱟ, ᱩᱱᱤ ᱫᱚ ᱪᱟᱞᱟᱣ ᱱᱟᱭ, ᱪᱟᱞᱟᱜ ᱠᱟᱱᱟᱭ ᱠᱟᱹᱢᱤ, ᱦᱟᱱᱮ ᱦᱟᱱᱠᱟ ᱛᱮ ᱠᱟᱹᱢᱤ ᱠᱚ ᱪᱟᱞᱟᱜ ᱠᱟᱱᱟ, ᱟᱨ ᱟᱞᱮ ᱦᱚᱸ ᱠᱟᱹᱢᱤ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱛᱮᱦᱮᱧ ᱧᱮᱞ ᱛᱮᱜᱮ ᱛᱟᱦᱮᱱ ᱛᱟᱵᱚᱱ ᱯᱮ᱾ ᱟᱨ ᱚᱠᱟᱨᱮ ᱟᱞᱮ ᱠᱟᱹᱢᱤ ᱞᱮ ᱪᱟᱞᱟᱜ ᱠᱟᱱᱟ, ᱟᱨ ᱵᱟᱹᱦᱩ ᱛᱟᱠᱚ ᱢᱟ ᱢᱟᱱᱮ ᱦᱩᱲᱩ ᱜᱚᱰᱟ ᱠᱚ ᱪᱟᱞᱟᱜ ᱠᱟᱱᱟ, ᱦᱩᱲᱩ ᱦᱮᱲᱦᱮᱫ ᱠᱚ ᱪᱟᱞᱟᱜ ᱠᱟᱱᱟ, ᱟᱨ ᱟᱞᱮ ᱫᱚ ᱡᱩᱫᱟᱹ ᱨᱮ ᱠᱟᱹᱢᱤ ᱞᱮ ᱪᱟᱞᱟᱜ ᱠᱟᱱᱟ᱾ ᱦᱟᱹᱱᱤ ᱨᱚᱢᱮᱥ ᱯᱮ ᱧᱮᱞᱮ ᱠᱟᱱᱟ, ᱥᱟᱭᱠᱮᱞ ᱪᱟᱹᱞᱩ ᱰᱨᱟᱭᱵᱷᱟᱨ ᱩᱱᱤ ᱫᱚ, ᱟᱨ ᱤᱧ ᱫᱚ ᱦᱚᱸ ᱚᱱᱠᱟ ᱵᱚᱠᱛᱚᱵᱚ ᱮᱢ ᱰᱨᱟᱭᱵᱷᱟᱨ᱾ ᱛᱚ ᱴᱷᱤᱠ ᱜᱮᱭᱟ, ᱫᱮᱞᱟ ᱵᱚᱱ ᱧᱮᱞ ᱛᱮᱜᱮ ᱵᱚᱱ ᱛᱟᱦᱮᱱᱟ᱾ ᱟᱨ ᱵᱟᱹᱦᱩ ᱫᱚ ᱦᱟᱹᱱᱤᱧ ᱵᱟᱹᱜᱤ ᱦᱚᱴᱚ ᱠᱟᱫᱮᱭᱟ ᱚᱲᱟᱜ ᱨᱮᱜᱮ᱾ ᱚᱲᱟᱜ ᱨᱮᱫᱚ ᱵᱟᱝ ᱵᱚᱞᱛᱮ ᱩᱱᱠᱩ ᱦᱚᱸ ᱠᱟᱹᱢᱤ ᱠᱚ ᱪᱟᱞᱟᱜᱼᱟ, ᱟᱭᱢᱟ ᱦᱚᱲ ᱠᱚ ᱛᱩᱫᱩᱜᱼᱟ᱾ ᱟᱨ ᱤᱧᱟᱹᱜ ᱦᱚᱸ ᱫᱚ ᱱᱚᱜᱼᱚᱭ ᱴᱤᱯᱤᱱ ᱛᱤᱧ, ᱟᱨ ᱵᱟᱹᱦᱩᱣᱟᱜ ᱫᱚ ᱟᱡ ᱥᱟᱡᱟᱣ ᱠᱮᱫᱟᱭ᱾ ᱛᱚ ᱟᱯᱚᱱ ᱟᱯᱚᱱ ᱠᱟᱹᱢᱤ᱾ ᱛᱚ ᱴᱷᱤᱠ ᱜᱮᱭᱟ, ᱫᱮᱞᱟ ᱞᱟᱦᱟ ᱥᱮᱫ ᱵᱚᱱ ᱧᱮᱞᱟ᱾ ᱟᱨ ᱯᱷᱟᱭᱱᱟᱞᱤ ᱜᱟᱭᱤᱥ, ᱚᱱᱠᱟ ᱱᱤᱛᱚᱜ ᱰᱟᱦᱟᱨ ᱰᱟᱦᱟᱨ ᱛᱮᱞᱤᱧ ᱢᱚᱰᱦᱟᱣ ᱠᱟᱱᱟ ᱵᱟᱨ ᱦᱚᱲ ᱜᱮ᱾ ᱟᱯᱮ ᱧᱮᱞ ᱫᱟᱲᱮᱭᱟᱞᱤᱧ ᱠᱟᱱᱟ, ᱚᱱᱠᱟ ᱞᱤᱧ ᱪᱟᱞᱟᱜ ᱠᱟᱱᱟ᱾ ᱱᱚᱜᱼᱚᱭ ᱟᱞᱮᱭᱟᱜ ᱢᱮᱱ ᱨᱳᱰ, ᱱᱚᱝᱠᱟ ᱛᱮᱞᱮ ᱪᱟᱞᱟᱣ ᱵᱟᱲᱟᱜᱼᱟ᱾ ᱛᱚ ᱟᱹᱞᱤᱧ ᱵᱟᱨ ᱦᱚᱲ ᱞᱤᱧ ᱢᱚᱰᱦᱟᱣ ᱠᱟᱱᱟ ᱠᱟᱹᱢᱤ, ᱟᱨ ᱵᱟᱨ ᱦᱚᱲ ᱫᱚ ᱛᱟᱭᱱᱚᱢ ᱠᱟᱱᱟ ᱠᱤᱱ᱾ ᱴᱳᱴᱟᱞ ᱞᱮ ᱯᱟᱸᱪ ᱡᱚᱱ ᱪᱷᱚ ᱡᱚᱱ ᱠᱟᱹᱢᱤ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱫᱮᱞᱟ ᱵᱚᱱ ᱧᱮᱞᱟ ᱚᱠᱟᱨᱮ ᱞᱮ ᱠᱟᱹᱢᱤᱭᱮᱫᱟ ᱛᱮᱦᱮᱧ᱾ ᱛᱚ ᱱᱤᱭᱟᱹ ᱵᱞᱚᱜ ᱨᱮᱯᱮ ᱞᱟᱜᱟᱣ ᱛᱟᱦᱮᱱ ᱛᱟᱵᱚᱱᱟ ᱟᱨ ᱧᱮᱞ ᱛᱮᱜᱮ ᱯᱮ ᱛᱟᱦᱮᱱ ᱛᱟᱵᱚᱱᱟ᱾ ᱟᱨ ᱯᱷᱟᱭᱱᱟᱞᱤ ᱜᱟᱭᱤᱥ, ᱚᱱᱠᱟ ᱯᱮ ᱧᱮᱞ ᱫᱟᱲᱮᱭᱟᱜ ᱠᱟᱱᱟ, ᱟᱞᱮᱭᱟᱜ ᱱᱤᱭᱟᱹ ᱨᱟᱫᱷᱤᱠᱟᱯᱩᱨ ᱨᱮᱱᱟᱜ ᱞᱟᱹᱴᱩ ᱚᱱᱟ ᱵᱨᱤᱡᱽ ᱠᱟᱱ ᱜᱮᱭᱟ᱾ ᱟᱨ ᱜᱟᱰᱟ ᱫᱚ ᱦᱮᱡ ᱤᱱᱟᱹᱴᱟᱜ ᱠᱟᱱ ᱛᱟᱞᱮᱭᱟ᱾ ᱱᱚᱜᱼᱚ ᱱᱚᱝᱠᱟ ᱜᱟᱰᱟ ᱠᱚ ᱟᱨ ᱵᱨᱤᱡᱽ ᱠᱚ ᱱᱚᱜᱼᱚᱭ ᱱᱚᱝᱠᱟ᱾ ᱛᱚ ᱟᱞᱮ ᱱᱚᱱᱛᱮ ᱨᱟᱫᱷᱤᱠᱟᱯᱩᱨ ᱥᱮᱫ ᱚᱠᱚᱭ ᱠᱚ ᱫᱟᱬᱟᱱ ᱯᱮ ᱦᱤᱡᱩᱜᱼᱟ, ᱛᱚ ᱱᱤᱥᱪᱚᱭ ᱤᱧ ᱥᱟᱛᱮ ᱯᱮ ᱠᱚᱱᱴᱟᱠᱴ ᱛᱟᱵᱚᱱᱟ, ᱡᱩᱫᱤ ᱵᱟᱨᱦᱮ ᱠᱷᱚᱡ ᱯᱮ ᱦᱤᱡᱩᱜ ᱠᱷᱟᱡ᱾ ᱛᱚ ᱟᱞᱮ ᱨᱟᱫᱷᱤᱠᱟᱯᱩᱨ ᱫᱚ ᱚᱱᱠᱟ ᱟᱹᱰᱤ ᱢᱚᱡᱽ ᱦᱚᱸ ᱵᱟᱝ, ᱢᱟᱱᱮ ᱱᱤᱝᱠᱟ ᱜᱮ ᱟᱨᱠᱤ᱾ ᱟᱨᱦᱚᱸ ᱚᱱᱠᱟ ᱠᱚ ᱢᱟᱱᱮ ᱤᱱᱟᱹ ᱵᱨᱤᱡᱽ ᱥᱟᱭᱤᱰ ᱨᱮᱜᱮ ᱠᱚ ᱚᱞ ᱠᱟᱜ ᱞᱮᱭᱟ ᱚᱱᱠᱟ ᱢᱚᱡᱽ ᱜᱮ, ᱧᱮᱞ ᱫᱟᱲᱮᱭᱟᱜ ᱠᱟᱱᱟ ᱯᱮ᱾ ᱟᱨ ᱱᱚᱸᱰᱮ ᱯᱩᱨᱟᱹ ᱯᱨᱚᱪᱩᱨ ᱦᱚᱲ ᱠᱚ ᱦᱤᱡᱩᱜᱼᱟ, ᱥᱮᱞᱯᱷᱤ ᱠᱚ ᱛᱩᱞᱟᱹᱣᱟ, ᱦᱟᱱᱟ ᱱᱚᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱠᱚ ᱚᱞ ᱠᱟᱫᱟ "ᱟᱭ ᱞᱟᱵᱷ ᱨᱟᱫᱷᱤᱠᱟᱯᱩᱨ"᱾ ᱛᱚ ᱦᱚᱸᱜᱼᱚ ᱱᱚᱝᱠᱟ ᱜᱮ ᱟᱞᱮ ᱥᱮᱱᱟᱜ ᱫᱚ᱾ ᱟᱨ ᱱᱚᱝᱠᱟ ᱦᱚᱸ ᱚᱱᱠᱟ ᱜᱤᱴᱷᱤ ᱠᱚ ᱰᱷᱤᱯᱤ ᱵᱟᱲᱟᱣ ᱠᱟᱜ, ᱱᱤᱭᱟᱹ ᱠᱚᱫᱚ ᱢᱟᱱᱮ ᱦᱟᱱᱟ ᱱᱚᱣᱟ ᱠᱟᱹᱢᱤ ᱨᱮ ᱞᱟᱜᱟᱜ ᱠᱟᱱᱟ᱾ ᱛᱚ ᱱᱚᱸᱰᱮ ᱠᱷᱚᱡ ᱜᱮ ᱞᱳᱰ ᱠᱟᱛᱮ ᱠᱚ ᱤᱫᱤᱭᱮᱫᱟ ᱦᱟᱱᱛᱮ ᱟᱨᱦᱚᱸ᱾ ᱯᱷᱟᱭᱱᱟᱞᱤ ᱜᱟᱭᱤᱥ, ᱚᱱᱠᱟ ᱢᱟᱱᱮ ᱞᱤᱧ ᱦᱮᱡ ᱥᱮᱴᱮᱨ ᱮᱱᱟ ᱵᱟᱨ ᱦᱚᱲ ᱜᱮ, ᱟᱨ ᱚᱠᱚᱭ ᱦᱚᱸ ᱵᱟᱠᱚ ᱦᱮᱡ ᱦᱟᱛᱟᱲ ᱠᱟᱱᱟ, ᱟᱹᱞᱤᱧ ᱜᱮᱞᱤᱧ ᱞᱟᱦᱟᱣ ᱠᱟᱱᱟ᱾ ᱟᱨ ᱱᱚᱰᱮ ᱥᱟᱭᱠᱮᱞ ᱮ ᱫᱚᱦᱚ ᱠᱮᱫᱟ ᱱᱤᱭᱟᱹ ᱟᱲᱮ ᱨᱮ᱾ ᱟᱨ ᱱᱤᱛᱚᱜ ᱫᱚᱵᱚᱱ ᱪᱟᱞᱟᱜᱼᱟ, ᱵᱷᱤᱛᱨᱤ ᱥᱮᱫ ᱵᱚᱱ ᱵᱚᱞᱚᱜᱼᱟ᱾ ᱟᱨ ᱦᱚᱸᱜᱼᱚ ᱱᱚᱝᱠᱟ ᱞᱤᱧ ᱦᱮᱡ ᱥᱮᱴᱮᱨ ᱮᱱᱟ ᱠᱟᱹᱢᱤ ᱴᱟᱺᱰᱤ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱚᱲᱟᱜ ᱞᱟᱹᱜᱤᱫ ᱞᱮ ᱠᱟᱹᱢᱤᱭᱮᱫᱟ᱾ ᱛᱚ ᱢᱚᱡᱽ ᱛᱮᱧ ᱩᱫᱩᱜ ᱯᱮ ᱠᱟᱱᱟ ᱜᱟᱭᱤᱥ᱾ ᱱᱚᱜᱼᱚᱭ ᱱᱚᱝᱠᱟᱛᱮ ᱦᱚᱸᱜᱼᱚ ᱱᱚᱰᱮ ᱫᱚ ᱢᱟᱠᱷᱟᱣ ᱵᱟᱲᱟᱭ ᱫᱟᱞᱮ ᱢᱚᱥᱞᱟ ᱠᱚ᱾ ᱟᱨ ᱱᱚᱜᱼᱚᱭ ᱴᱤᱯᱤᱱ ᱱᱚᱰᱮᱧ ᱫᱚᱦᱚ ᱠᱟᱫᱟ ᱴᱮᱵᱮᱞ ᱨᱮ᱾ ᱟᱨ ᱱᱤᱭᱟᱹ ᱫᱚ ᱚᱲᱟᱜ ᱠᱟᱱᱟ, ᱫᱤᱠᱩᱣᱟᱜ ᱚᱲᱟᱜ ᱠᱟᱱᱟ, ᱟᱨ ᱟᱞᱮ ᱫᱚ ᱠᱟᱹᱢᱤ ᱦᱚᱲ᱾ ᱱᱤᱭᱟᱹ ᱜᱮᱞᱮ ᱠᱟᱹᱢᱤ ᱵᱟᱲᱟᱭᱮᱫᱟ᱾ ᱚᱸᱰᱮ ᱡᱟᱱᱞᱟ ᱠᱚ᱾ ᱟᱨ ᱱᱤᱭᱟᱹ ᱟᱲᱮ ᱫᱚ ᱦᱚᱸᱜᱼᱚᱭ ᱱᱚᱝᱠᱟ ᱥᱤᱲᱤ ᱢᱮᱱᱟᱜᱼᱟ, ᱦᱚᱸᱜᱼᱚ ᱱᱚᱝᱠᱟ ᱥᱤᱲᱤ ᱚᱲᱟᱜ ᱠᱟᱱᱟ ᱱᱤᱭᱟᱹᱴᱟᱜ ᱫᱚ ᱱᱚᱝᱠᱟᱛᱮ᱾ ᱟᱨ ᱱᱚᱜᱼᱚᱭ ᱢᱤᱫᱴᱮᱡ ᱨᱩᱢ ᱱᱚᱰᱮ, ᱟᱨ ᱱᱚᱰᱮ ᱢᱤᱫᱴᱮᱡ ᱨᱩᱢ, ᱟᱨ ᱦᱟᱱᱟ ᱨᱮ ᱢᱤᱫᱴᱮᱡ ᱨᱩᱢ ᱢᱮᱱᱟᱜᱼᱟ, ᱛᱚ ᱚᱸᱰᱮ ᱠᱚ ᱛᱟᱦᱮᱱ ᱠᱟᱱᱟ᱾ ᱟᱨ ᱱᱤᱭᱟᱹ ᱵᱟᱨᱭᱟ ᱨᱩᱢ ᱫᱚᱞᱮ ᱯᱞᱟᱥᱴᱟᱨ ᱠᱟᱫᱟ᱾ ᱟᱨ ᱧᱩᱛ ᱜᱮ ᱧᱮᱞᱚᱜ ᱠᱟᱱᱟ ᱜᱟᱭᱤᱥ, ᱦᱚᱸᱜᱼᱚ ᱱᱚᱝᱠᱟ ᱯᱩᱨᱟᱹ᱾ ᱟᱨ ᱦᱚᱸᱜᱼᱚ ᱱᱤᱭᱟᱹ ᱫᱚ ᱡᱟᱱᱞᱟ ᱠᱟᱱᱟ, ᱧᱮᱞ ᱫᱟᱲᱮᱭᱟᱜ ᱠᱟᱱᱟ ᱯᱮ, ᱯᱩᱨᱟᱹ ᱡᱟᱱᱞᱟ ᱱᱤᱭᱟᱹ ᱫᱚ᱾ ᱟᱨ ᱵᱟᱨᱦᱮ ᱥᱮᱫ ᱤᱧ ᱩᱫᱩᱜ ᱯᱮ ᱠᱟᱱᱟ᱾ ᱦᱚᱸᱜᱼᱚ ᱱᱚᱝᱠᱟ ᱵᱟᱨᱦᱮ ᱥᱮᱫ ᱫᱚ ᱟᱹᱰᱤ ᱢᱚᱡᱽ ᱧᱮᱞᱚᱜ ᱠᱟᱱᱟ, ᱱᱚᱝᱠᱟ ᱢᱟᱱᱮ ᱦᱚᱭ ᱦᱤᱡᱩᱜ ᱠᱟᱱᱟ ᱟᱹᱰᱤ ᱱᱟᱯᱟᱭ᱾ ᱟᱨ ᱢᱟᱫ ᱜᱟᱡᱟᱲ ᱠᱚ ᱢᱮᱱᱟᱜᱼᱟ ᱢᱚᱡᱽ ᱜᱮ, ᱧᱮᱞ ᱫᱟᱲᱮᱭᱟᱜ ᱠᱟᱱᱟ ᱯᱮ᱾ ᱟᱨ ᱚᱲᱟᱜ ᱨᱮᱫᱚ ᱦᱚᱸᱜᱼᱚ ᱱᱚᱝᱠᱟ ᱜᱟᱭᱤᱥ, ᱯᱩᱨᱟᱹ ᱦᱚᱸᱜᱼᱚᱭ ᱪᱮᱛᱟᱱ ᱨᱮ ᱰᱤᱡᱟᱭᱤᱱ ᱯᱮ ᱧᱮᱞ ᱫᱟᱲᱮᱭᱟᱜ ᱠᱟᱱᱟ ᱦᱟᱱᱟ ᱟᱲᱮ ᱛᱮ᱾ ᱚᱱᱟ ᱰᱤᱡᱟᱭᱤᱱ ᱠᱚᱦᱚᱸ ᱢᱟᱱᱮ ᱟᱞᱮ ᱜᱮᱞᱮ ᱛᱮᱭᱟᱨ ᱠᱟᱫᱟ᱾ ᱟᱨ ᱡᱟᱦᱟᱸᱭ ᱡᱩᱫᱤ ᱯᱮ ᱯᱞᱟᱥᱴᱟᱨ ᱦᱚᱪᱚᱭ ᱠᱷᱟᱡ ᱚᱲᱟᱜ, ᱛᱚ ᱠᱚᱱᱴᱮᱠᱴ ᱟᱯᱮ᱾ ᱟᱨ ᱱᱚᱜᱼᱚ ᱱᱚᱝᱠᱟ ᱰᱤᱡᱟᱭᱤᱱ ᱫᱚ ᱧᱮᱞᱚᱜ ᱠᱟᱱᱟ᱾ ᱚᱱᱟ ᱱᱤᱭᱟᱹ ᱫᱚ ᱢᱤᱫᱴᱮᱡ ᱯᱷᱮᱱ ᱠᱟᱱᱟ, ᱦᱟᱱᱟ ᱟᱲᱮ ᱢᱤᱫᱴᱮᱡ ᱞᱟᱭᱤᱴ, ᱱᱤᱭᱟᱹ ᱟᱲᱮ ᱢᱤᱫᱴᱮᱡ ᱞᱟᱭᱤᱴ, ᱚᱱᱟ ᱟᱲᱮ ᱨᱮ᱾ ᱟᱨ ᱱᱤᱭᱟᱹ ᱟᱲᱮ ᱦᱚᱸ ᱢᱮᱱᱟᱜᱼᱟ, ᱦᱟᱸᱰᱮ ᱢᱤᱫᱴᱮᱡ ᱯᱷᱮᱱ, ᱱᱚᱰᱮ ᱞᱟᱭᱤᱴ ᱢᱤᱫᱴᱮᱡ, ᱱᱚᱰᱮ ᱞᱟᱭᱤᱴ ᱢᱤᱫᱴᱮᱡ᱾ ᱛᱚ ᱱᱤᱭᱟᱹ ᱫᱚ ᱯᱷᱮᱱ ᱨᱮᱱᱟᱜ ᱰᱤᱡᱟᱭᱤᱱ ᱠᱟᱱᱟ ᱟᱨ ᱞᱟᱭᱤᱴ ᱨᱮᱱᱟᱜ᱾ ᱟᱨ ᱦᱟᱱᱟ ᱥᱟᱭᱤᱰ ᱛᱮᱯᱮ ᱧᱮᱞ ᱧᱟᱢ ᱮᱫᱟ, ᱚᱱᱟ ᱦᱚᱸ ᱢᱤᱫᱴᱮᱡ ᱰᱤᱡᱟᱭᱤᱱ ᱠᱟᱱᱟ᱾ ᱯᱩᱨᱟᱹ ᱢᱟᱱᱮ ᱞᱮ ᱰᱤᱡᱟᱭᱤᱱ ᱠᱟᱫᱟ ᱟᱞᱮ ᱜᱮ᱾ ᱛᱚ ᱠᱤᱪᱷᱩ ᱧᱩᱛ ᱠᱟᱨᱚᱱᱟᱜ ᱛᱮ ᱢᱚᱡᱽ ᱵᱟᱝ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ, ᱛᱟᱣ ᱦᱚᱸ ᱢᱟᱱᱮ ᱩᱫᱩᱜ ᱤᱧ ᱪᱮᱥᱴᱟᱭ ᱟᱯᱮ ᱠᱟᱱᱟ ᱢᱚᱡᱽ ᱜᱮ ᱡᱟᱛᱮ ᱧᱮᱞᱚᱜ᱾ ᱟᱨ ᱱᱤᱭᱟᱹ ᱫᱚ ᱫᱩᱣᱟᱹᱨ ᱠᱟᱱᱟ, ᱯᱩᱨᱟᱹ ᱢᱟᱱᱮ ᱯᱮᱠᱮᱴ ᱠᱟᱫᱟ ᱠᱚ ᱡᱟᱛᱮ ᱱᱚᱝᱨᱟ ᱵᱟᱝ ᱱᱚᱝᱨᱟᱜ, ᱴᱷᱤᱠ ᱜᱮᱭᱟ᱾ ᱟᱨ ᱱᱤᱭᱟᱹᱴᱟᱜ ᱢᱤᱫᱴᱮᱡ ᱚᱲᱟᱜ ᱠᱟᱱᱟ᱾ ᱦᱳᱭ, ᱱᱤᱭᱟᱹ ᱨᱮᱦᱚᱸ ᱚᱱᱟᱜᱮ, ᱱᱤᱭᱟᱹ ᱨᱮᱫᱚ ᱵᱟᱨᱭᱟ ᱡᱟᱱᱞᱟ ᱢᱮᱱᱟᱜᱼᱟ, ᱱᱤᱭᱟᱹ ᱨᱮ ᱢᱤᱫᱴᱮᱡ ᱡᱟᱱᱞᱟ, ᱱᱤᱭᱟᱹ ᱨᱮ ᱢᱤᱫᱴᱮᱡ ᱡᱟᱱᱞᱟ᱾ ᱟᱨ ᱱᱤᱭᱟᱹ ᱚᱲᱟᱜ ᱨᱮᱦᱚᱸ ᱚᱱᱠᱟ ᱜᱮᱞᱮ ᱰᱤᱡᱟᱭᱤᱱ ᱠᱟᱜᱼᱟ ᱜᱟᱭᱤᱥ, ᱚᱱᱠᱟ ᱢᱟᱱᱮ ᱱᱚᱣᱟ ᱚᱲᱟᱜ ᱨᱮᱱᱟᱜ ᱫᱚ ᱡᱩᱫᱟᱹ ᱧᱚᱜ ᱜᱮᱭᱟ ᱛᱷᱚᱲᱟ ᱜᱟᱡ, ᱚᱱᱟ ᱯᱷᱮᱱ ᱰᱤᱡᱟᱭᱤᱱ ᱧᱮᱞ ᱫᱟᱲᱮᱭᱟᱜ ᱠᱟᱱᱟ ᱯᱮ᱾ ᱟᱨ ᱱᱤᱝᱠᱟ ᱯᱩᱨᱟᱹ ᱥᱟᱱᱥᱮᱴ ᱠᱚ ᱯᱞᱟᱥᱴᱟᱨ ᱠᱚ ᱦᱩᱭ ᱵᱟᱲᱟᱣ ᱠᱟᱱᱟ, ᱯᱩᱨᱟᱹ ᱞᱟᱛᱟᱨ ᱠᱚ ᱦᱩᱭ ᱵᱟᱲᱟᱣ ᱠᱟᱱᱟ, ᱯᱩᱨᱟᱹ ᱞᱟᱛᱟᱨ ᱨᱮᱫᱚ ᱴᱟᱭᱤᱞᱥ ᱵᱟᱹᱭᱥᱟᱹᱜᱼᱟ, ᱧᱮᱞ ᱫᱟᱲᱮᱭᱟᱜᱼᱟ ᱯᱮ ᱚᱱᱠᱟ, ᱱᱤᱭᱟᱹ ᱫᱚ ᱴᱟᱭᱤᱞᱥ ᱵᱟᱹᱭᱥᱟᱹᱜᱼᱟ᱾ ᱟᱨ ᱣᱟᱨᱤᱝ ᱨᱮᱱᱟᱜ ᱠᱟᱹᱢᱤ ᱫᱚ ᱚᱱᱠᱟ ᱦᱩᱭ ᱠᱟᱱᱟ, ᱱᱤᱭᱟᱹ ᱫᱮᱣᱟᱞ ᱨᱮᱜᱮ ᱛᱟᱦᱮᱱᱟ ᱛᱟᱨ ᱠᱚᱫᱚ, ᱵᱳᱨᱰ ᱠᱚᱫᱚ ᱱᱚᱜᱼᱚ ᱱᱚᱝᱠᱟ᱾ ᱫᱮᱞᱟ ᱵᱚᱱ ᱧᱮᱞᱟ ᱱᱤᱛᱚᱜ ᱥᱤᱲᱤ ᱚᱲᱟᱜ᱾ ᱟᱨ ᱱᱤᱭᱟᱹ ᱫᱚ ᱥᱤᱲᱤ ᱠᱟᱱᱟ, ᱧᱮᱞ ᱫᱟᱲᱮᱭᱟᱜ ᱠᱟᱱᱟ ᱯᱮ ᱜᱟᱭᱤᱥ, ᱱᱚᱜᱼᱚ ᱱᱚᱝᱠᱟᱧ ᱫᱮᱡᱚᱜ ᱠᱟᱱᱟ ᱥᱤᱲᱤ ᱛᱮ᱾ ᱟᱨ ᱦᱚᱞᱟ ᱫᱚᱞᱮ ᱠᱟᱹᱢᱤ ᱞᱮᱫᱟ ᱱᱤᱭᱟᱹ ᱠᱚᱜᱮ, ᱚᱱᱟ ᱥᱤᱲᱤ ᱨᱩᱢ ᱜᱮᱞᱮ ᱯᱞᱟᱥᱴᱟᱨ ᱠᱮᱫᱟ ᱚᱱᱟ ᱠᱚ᱾ ᱛᱚ ᱵᱟᱹᱦᱩ ᱢᱟᱭ ᱞᱟᱹᱭ ᱠᱟᱜ ᱯᱮ ᱜᱮᱭᱟ ᱡᱮ ᱱᱚᱝᱠᱟ ᱠᱟᱹᱢᱤᱧ ᱦᱮᱡ ᱵᱟᱲᱟᱜ ᱠᱟᱱᱟ ᱤᱧ ᱫᱚ᱾ ᱛᱚ ᱛᱮᱦᱮᱧ ᱩᱫᱩᱜ ᱯᱮ ᱠᱟᱱᱟ ᱪᱮᱫ ᱠᱚᱞᱤᱧ ᱠᱟᱹᱢᱤᱭᱮᱫᱟ, ᱪᱮᱫ ᱠᱚᱞᱮ ᱠᱟᱹᱢᱤᱭᱮᱫᱟ᱾ ᱱᱚᱜᱼᱚᱭ ᱱᱚᱝᱠᱟ ᱥᱤᱲᱤ ᱚᱲᱟᱜ ᱠᱟᱱᱟ ᱱᱤᱭᱟᱹ ᱫᱚ, ᱥᱤᱲᱤ ᱨᱩᱢ᱾ ᱟᱨ ᱱᱤᱭᱟᱹ ᱠᱚ ᱜᱚᱴᱟ ᱢᱟᱱᱮ ᱞᱮ ᱦᱚᱞᱟ ᱞᱮ ᱠᱟᱹᱢᱤ ᱠᱟᱫᱟ ᱯᱩᱨᱟᱹ᱾ ᱟᱨ ᱜᱟᱭᱥ, ᱱᱚᱝᱠᱟᱧ ᱩᱫᱩᱜ ᱟᱯᱮᱭᱟ ᱜᱚᱴᱟ ᱚᱲᱟᱜ ᱪᱮᱫᱠᱟ ᱞᱮ ᱠᱟᱹᱢᱤ ᱠᱟᱫᱟ᱾ ᱟᱨ ᱱᱚᱝᱠᱟ ᱠᱟᱹᱢᱤ ᱛᱮᱜᱮ ᱢᱮᱱᱟᱜ ᱞᱮᱭᱟ᱾ ᱟᱨ ᱟᱹᱞᱤᱧ ᱵᱟᱨ ᱦᱚᱲ ᱜᱮᱞᱤᱧ ᱦᱮᱡ ᱞᱟᱦᱟ ᱠᱟᱱᱟ, ᱛᱚ ᱩᱱᱠᱩ ᱫᱚ ᱦᱤᱡᱩᱜ ᱠᱟᱱᱟ ᱠᱚ᱾ ᱟᱨ ᱱᱤᱭᱟᱹ ᱥᱤᱲᱤ ᱨᱩᱢ ᱫᱚᱯᱮ ᱧᱮᱞ ᱠᱮᱫᱟ ᱜᱚᱴᱟ, ᱱᱤᱭᱟᱹ ᱫᱚ ᱦᱚᱞᱟ ᱞᱮ ᱯᱞᱟᱥᱴᱟᱨ ᱠᱮᱫᱟ᱾ ᱟᱨ ᱛᱮᱦᱮᱧ ᱫᱚ ᱞᱟᱛᱟᱨ ᱥᱮᱫ ᱞᱮ ᱯᱞᱟᱥᱴᱟᱨᱟ, ᱥᱤᱲᱤ ᱞᱟᱛᱟᱨ ᱥᱮᱫ᱾ ᱛᱚ ᱚᱱᱟᱜᱤᱧ ᱢᱮᱱᱟ ᱡᱮ ᱦᱚᱸᱜᱼᱚ ᱱᱚᱝᱠᱟ ᱧᱮᱞ ᱦᱚᱪᱚ ᱠᱮᱫ ᱯᱮᱭᱟᱹᱧ᱾ ᱟᱨ ᱱᱤᱭᱟᱹ ᱫᱚ ᱪᱷᱟᱫᱽ ᱠᱟᱱᱟ, ᱯᱩᱨᱟᱹ ᱟᱹᱪᱩᱨ ᱠᱟᱛᱮᱧ ᱩᱫᱩᱜ ᱟᱯᱮᱭᱟ᱾ ᱱᱤᱭᱟᱹ ᱪᱷᱟᱫᱽ ᱠᱟᱱᱟ ᱱᱤᱭᱟᱹ ᱫᱚ᱾ ᱟᱨ ᱱᱤᱭᱟᱹ ᱪᱮᱛᱟᱱ ᱴᱤᱱ ᱠᱚ ᱞᱟᱜᱟᱣ ᱠᱟᱜᱼᱟ, ᱱᱤᱭᱟᱹ ᱫᱚ ᱚᱱᱟ ᱤᱭᱟᱹ ᱨᱮᱱᱟᱜ ᱴᱤᱱ ᱠᱟᱱᱟ, ᱞᱳᱦᱟ ᱨᱮᱱᱟᱜ ᱴᱤᱱ ᱠᱟᱱᱟ᱾ ᱱᱚᱝᱠᱟ ᱱᱤᱭᱟᱹ ᱫᱚ ᱥᱟᱭᱤᱰ ᱠᱟᱱᱟ, ᱱᱤᱭᱟᱹ ᱟᱹᱰᱤ ᱥᱟᱭᱤᱰ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱠᱟᱹᱢᱤᱧ ᱫᱷᱩᱨᱟᱹᱜᱼᱟ ᱜᱟᱭᱥ᱾ ᱛᱚ ᱠᱟᱹᱢᱤ ᱴᱟᱺᱰᱤ ᱨᱮᱫᱚ ᱠᱟᱹᱢᱤ ᱥᱚᱢᱚᱭ ᱫᱚ ᱢᱚᱡᱽ ᱛᱮᱧ ᱩᱫᱩᱜ ᱫᱟᱲᱮ ᱯᱮᱭᱟ ᱥᱮ ᱵᱟᱝ᱾ ᱛᱚ ᱴᱷᱤᱠ ᱜᱮᱭᱟ, ᱧᱟᱯᱟᱢ ᱵᱚᱱ ᱟᱨᱦᱚᱸ ᱞᱟᱦᱟ ᱥᱮᱫ ᱤᱧ ᱩᱫᱩᱜ ᱯᱮᱭᱟ ᱦᱟᱸᱜ᱾ ᱛᱚ ᱴᱷᱤᱠ ᱜᱮᱭᱟ᱾ ᱱᱟᱥᱮᱭᱟᱜ ᱨᱮᱜᱮ ᱦᱟᱹᱨᱤᱡᱚᱜᱼᱟ ᱨᱚᱢᱮᱥ, ᱦᱟᱹᱨᱤᱡᱚᱜᱼᱟ, ᱢᱚᱡᱽ ᱛᱮᱢ ᱤᱭᱟᱹᱭᱟ᱾ ᱴᱮᱥᱴ᱾ ᱯᱷᱟᱭᱱᱟᱞᱤ ᱜᱟᱭᱥ, ᱚᱱᱠᱟ ᱧᱮᱞ ᱫᱟᱲᱮᱭᱟᱹᱧ ᱠᱟᱱᱟ ᱯᱮ ᱤᱧ᱾ ᱟᱨ ᱦᱚᱸᱜᱼᱚᱭ ᱫᱟᱠᱟ᱾ ᱛᱚ ᱱᱤᱛᱚᱜ ᱫᱚ ᱫᱟᱠᱟ ᱡᱚᱢ ᱞᱮ ᱪᱟᱞᱟᱜ ᱠᱟᱱᱟ ᱚᱱᱛᱮ ᱫᱟᱨᱮ ᱵᱩᱴᱟᱹ ᱥᱮᱫ ᱛᱷᱚᱲᱟ ᱠᱷᱟᱡ᱾ ᱟᱨ ᱛᱤᱠᱤᱱ ᱮᱱᱟ ᱱᱤᱛᱚᱜ ᱫᱚ᱾ ᱫᱟᱠᱟ ᱠᱚᱞᱮ ᱡᱚᱢ ᱵᱟᱲᱟᱭᱟ ᱟᱨ ᱡᱚᱢ ᱵᱟᱲᱟ ᱠᱟᱛᱮ ᱜᱮ ᱟᱨᱦᱚᱸ ᱠᱟᱹᱢᱤ ᱞᱮ ᱫᱷᱩᱨᱟᱹᱜ ᱞᱟᱹᱜᱤᱫ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱧᱮᱞ ᱛᱮᱜᱮ ᱛᱟᱦᱮᱱ ᱛᱟᱵᱚᱱ ᱯᱮ ᱞᱟᱦᱟ ᱥᱮᱫ᱾ ᱪᱮᱫ? ᱦᱟᱹᱠᱩ ᱜᱚᱡ ᱭᱟ? ᱜᱟᱰᱟ ᱨᱮ? ᱦᱮᱸ, ᱟᱵᱚ ᱴᱚᱞᱟ ᱨᱮᱱ ᱛᱤᱱᱟᱹᱜ ᱠᱚ ᱦᱤᱡᱩᱜᱼᱟ ᱥᱮ? ᱟᱵᱚ ᱴᱚᱞᱟ ᱨᱮᱱ ᱠᱚ ᱦᱤᱡᱩᱜᱼᱟ, ᱡᱚᱠᱷᱚᱱ ᱠᱚ ᱦᱤᱡᱩᱜᱼᱟ, ᱛᱚᱠᱷᱚᱱ᱾ ᱦᱳᱭ᱾ ᱢᱟᱨᱮ, ᱵᱟᱹᱧ ᱟᱸᱡᱚᱢ ᱧᱟᱢ ᱞᱮᱫᱟ, ᱤᱧ ᱠᱟᱹᱢᱩ ᱜᱮ᱾ ᱚ, ᱫᱩᱲᱩᱵ ᱞᱮᱱ ᱜᱮᱞᱟᱝ ᱥᱮ᱾ ᱤᱭᱟᱹ᱾ ᱟᱢ ᱦᱚᱲ ᱥᱩᱫᱷᱟᱹᱢ ᱫᱟᱞ ᱡᱚᱢ ᱦᱚᱪᱚ ᱠᱚᱣᱟ ᱭᱟ, ᱡᱮᱨᱮᱝ ᱮᱢ ᱞᱟᱲᱟᱭᱮᱫᱟ᱾ ᱚᱱᱠᱟ ᱜᱮᱠᱚ ᱞᱟᱜᱟᱣ ᱠᱟᱜ ᱛᱟᱞᱮ, ᱵᱟᱝᱠᱷᱟᱱ ᱵᱟᱝ ᱪᱷᱤᱴᱠᱟᱹᱜᱼᱟ ᱚᱱᱠᱟ, ᱵᱩᱡᱷᱟᱹᱣ? ᱱᱚᱣᱟ ᱫᱚ ᱚᱠᱚᱭ ᱞᱟᱜᱟᱣ ᱠᱟᱫᱟ, ᱵᱟᱲᱟᱭ ᱜᱮᱭᱟᱢ? ᱚᱠᱚᱭ? ᱦᱟᱹᱱᱤ᱾ ᱪᱮᱫ ᱠᱟᱱᱟ? ᱥᱟᱹᱨᱩ ᱩᱛᱩᱭᱟ? ᱡᱤᱞ ᱩᱛᱩ ᱞᱮᱠᱟ, ᱦᱮᱸ? ᱛᱚ ᱯᱷᱟᱭᱱᱟᱞᱤ ᱜᱟᱭᱤᱥ, ᱱᱚᱝᱠᱟ ᱢᱟᱱᱮ ᱫᱟᱠᱟ ᱠᱚᱞᱤᱧ ᱡᱚᱢ ᱵᱟᱲᱟ ᱠᱮᱫᱟ᱾ ᱟᱨ ᱨᱚᱢᱮᱥ ᱫᱚ ᱪᱟᱞᱟᱣ ᱠᱟᱱᱟ ᱦᱟᱹᱱᱤ ᱦᱟᱱᱛᱮ, ᱢᱟᱱᱮ ᱟᱭᱤᱥᱠᱨᱤᱢ ᱠᱤᱨᱤᱧᱮ ᱪᱟᱞᱟᱣ ᱠᱟᱱᱟ, ᱟᱨ ᱟᱞᱮ ᱫᱚ ᱫᱟᱠᱟ ᱞᱮ ᱡᱚᱢ ᱠᱮᱫᱟ᱾ ᱟᱨ ᱱᱚᱝᱠᱟ ᱦᱚᱸᱯᱮ ᱧᱮᱞ ᱫᱟᱲᱮᱭᱟᱜ ᱠᱟᱱᱟ, ᱚᱱᱠᱟ ᱜᱟᱰᱟ ᱟᱲᱮ ᱨᱮᱜᱮ ᱞᱮ ᱡᱚᱢ ᱵᱟᱲᱟ ᱠᱮᱫᱟ᱾ ᱟᱨ ᱤᱧ ᱫᱚ ᱱᱚᱝᱠᱟᱧ ᱦᱮᱡ ᱠᱟᱱᱟ, ᱢᱟᱱᱮ ᱛᱷᱚᱲᱟ ᱜᱟᱱ ᱱᱚᱛᱮᱧ ᱦᱮᱡ ᱠᱟᱱᱟ ᱦᱚᱭ ᱡᱚᱢ ᱜᱟᱰᱟ ᱟᱲᱮ ᱥᱮᱫ᱾ ᱟᱨ ᱱᱤᱭᱟᱹ ᱜᱟᱰᱟ ᱯᱮ ᱧᱮᱞᱮᱫ ᱠᱟᱱ, ᱱᱤᱭᱟᱹ ᱜᱟᱰᱟ ᱨᱮᱜᱮ ᱢᱟᱱᱮ ᱦᱟᱹᱠᱩ ᱞᱮ ᱪᱟᱯᱚ ᱵᱟᱲᱟ ᱠᱚᱣᱟ ᱟᱞᱮ ᱫᱚ᱾ ᱢᱟᱱᱮ ᱫᱤᱱᱟᱹᱢ ᱫᱚ ᱵᱟᱞᱮ ᱪᱟᱯᱚ ᱠᱚᱣᱟ, ᱢᱟᱱᱮ ᱦᱚᱸᱜᱼᱚᱭ ᱱᱤᱭᱟᱹ ᱟᱹᱥᱤᱱ ᱢᱟᱥ, ᱠᱟᱨᱛᱤᱠ ᱢᱟᱥ, ᱠᱟᱨᱛᱤᱠ ᱢᱟᱥ ᱢᱟᱱᱮ ᱚᱨᱫᱷᱮᱠ ᱞᱮ ᱪᱟᱯᱚ ᱫᱟᱲᱮ ᱠᱚᱣᱟ, ᱟᱨ ᱟᱹᱥᱤᱱ ᱢᱟᱥ ᱫᱚ ᱜᱚᱴᱟ ᱜᱮᱞᱮ ᱪᱟᱯᱚ ᱫᱟᱲᱮ ᱠᱚᱣᱟ᱾ ᱛᱚ ᱜᱟᱰᱟ ᱨᱮᱱᱟᱜ ᱫᱟᱜ ᱦᱚᱸ ᱠᱚᱢᱟᱣ ᱠᱟᱱᱟ ᱟᱨ ᱯᱩᱨᱟᱹ ᱯᱮᱨᱮᱡ ᱪᱟᱵᱟ ᱞᱮᱱᱟ ᱱᱤᱭᱟᱹ ᱜᱚᱴᱟ, ᱱᱤᱭᱟᱹ ᱜᱚᱴᱟ ᱯᱮᱨᱮᱡ ᱪᱟᱵᱟ ᱞᱮᱱᱟ ᱜᱚᱴᱟ, ᱢᱟᱱᱮ ᱫᱟᱜ ᱦᱮᱡ ᱞᱮᱱᱟ ᱡᱚᱠᱷᱚᱱ ᱫᱟᱜ ᱫᱷᱩᱨᱟᱹᱣ ᱞᱮᱱ ᱛᱚᱠᱷᱚᱱ᱾ ᱛᱚ ᱴᱷᱤᱠ ᱜᱮᱭᱟ, ᱚᱱᱠᱟ ᱯᱮ ᱧᱮᱞ ᱠᱮᱫᱟ ᱟᱞᱮ ᱥᱮᱱᱟᱜ ᱜᱟᱰᱟ, ᱴᱟᱝᱜᱚᱱ ᱱᱚᱫᱤ ᱠᱚ ᱢᱮᱛᱟᱜ ᱠᱟᱱᱟ᱾ ᱟᱨ ᱱᱚᱰᱮ ᱜᱮ ᱢᱟᱱᱮ ᱳᱭ ᱢᱟᱱᱮ ᱦᱟᱹᱠᱩ ᱜᱚᱡ ᱨᱮᱱᱟᱜ ᱪᱟᱯᱚ ᱨᱮᱱᱟᱜ ᱵᱷᱤᱰᱤᱭᱳ ᱦᱚᱸ ᱦᱟᱸᱜ ᱯᱮ ᱧᱟᱢᱟ ᱦᱟᱸᱜ, ᱵᱞᱚᱜ ᱦᱟᱸᱜ᱾ ᱛᱚ ᱱᱚᱝᱠᱟᱧ ᱩᱫᱩᱜ ᱟᱯᱮᱭᱟ ᱜᱟᱰᱟ ᱨᱮᱱᱟᱜ ᱫᱟᱜ, ᱟᱹᱰᱤ ᱱᱟᱯᱟᱭ, ᱟᱹᱰᱤ ᱢᱚᱡᱽ ᱧᱮᱞᱚᱜ ᱠᱟᱱᱟ᱾ ᱛᱚ ᱴᱷᱤᱠ ᱜᱮᱭᱟ ᱜᱟᱭᱤᱥ, ᱱᱤᱛᱚᱜ ᱫᱚ ᱠᱟᱹᱢᱤ ᱵᱚᱱ ᱪᱟᱞᱟᱜᱼᱟ ᱟᱨᱦᱚᱸ᱾ ᱱᱤᱛᱚᱜ ᱫᱚ ᱫᱟᱠᱟ ᱠᱚᱵᱚᱱ ᱡᱚᱢ ᱵᱟᱲᱟ ᱠᱮᱫᱟ ᱟᱨ ᱴᱟᱭᱤᱢ ᱦᱩᱭ ᱦᱮᱡ ᱮᱱᱟ, 2ᱴᱟ ᱵᱟᱡᱟᱣ ᱮᱱᱟ᱾ 1 ᱜᱷᱚᱱᱴᱟ ᱞᱟᱧᱪ ᱛᱟᱦᱮᱸ ᱠᱟᱱᱟ, ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱯᱮ᱾ ᱛᱚ ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮ ᱠᱟᱹᱢᱤ ᱛᱮ ᱱᱤᱛᱚᱜ ᱟᱨᱦᱚᱸ᱾ ᱟᱨ ᱯᱷᱟᱭᱱᱟᱞᱤ ᱜᱟᱭᱤᱥ, ᱱᱚᱝᱠᱟ ᱯᱮ ᱧᱮᱞ ᱫᱟᱲᱮᱭᱟᱞᱤᱧ ᱠᱟᱱᱟ, ᱟᱵᱟᱨ ᱥᱟᱭᱠᱮᱞ ᱞᱤᱧ ᱫᱮᱡ ᱠᱟᱱᱟ᱾ ᱟᱨ ᱱᱤᱛᱚᱜ ᱫᱚ ᱠᱟᱹᱢᱤ ᱠᱚᱫᱚ ᱦᱩᱭ ᱵᱟᱲᱟᱭᱮᱱᱟ, ᱟᱨ ᱠᱟᱹᱢᱤ ᱠᱚ ᱦᱩᱭ ᱵᱟᱲᱟᱭᱮᱱᱟ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱱᱚᱝᱠᱟ ᱟᱹᱭᱩᱵ ᱪᱟᱵᱟᱣ ᱠᱟᱱᱟ, ᱱᱤᱛᱚᱜ 5:30 ᱵᱟᱡᱟᱣ ᱯᱟᱨᱚᱢᱚᱜ ᱠᱟᱱᱟ ᱦᱟᱸᱜ᱾ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱫᱮᱞᱟ ᱵᱚᱱ ᱚᱲᱟᱜ ᱨᱮᱜᱮ ᱪᱟᱞᱟᱣ ᱠᱟᱛᱮ ᱟᱨᱦᱚᱸ ᱦᱩᱭᱩᱜ ᱛᱟᱵᱚᱱᱟ ᱠᱤᱪᱷᱩ ᱠᱟᱛᱷᱟ᱾ ᱟᱨ ᱱᱤᱛᱚᱜ ᱱᱚᱝᱠᱟ ᱞᱤᱧ ᱪᱟᱞᱟᱜ ᱠᱟᱱᱟ ᱥᱟᱭᱠᱮᱞ ᱛᱮ, ᱟᱨ ᱪᱟᱹᱞᱩᱭᱮᱫᱟᱭ ᱨᱚᱢᱮᱥ, ᱦᱟᱹᱱᱤ ᱫᱟᱹᱲᱦᱤ ᱛᱮ ᱮᱥᱮᱫ ᱩᱛᱟᱹᱨ ᱠᱟᱱᱟᱭ, ᱢᱚᱪᱟ ᱢᱮᱫ ᱪᱮᱫ ᱦᱚᱸ ᱵᱟᱝ ᱧᱮᱞ ᱧᱟᱢᱚᱜ ᱠᱟᱱ ᱛᱟᱭᱟ᱾ ᱧᱮᱞᱮ ᱠᱟᱱᱟ ᱯᱮ᱾ ᱛᱚ ᱴᱷᱤᱠ ᱜᱮᱭᱟ ᱜᱟᱭᱤᱥ, ᱫᱮᱞᱟ ᱚᱲᱟᱜ ᱵᱚᱱ ᱪᱟᱞᱟᱣ ᱞᱮᱱ ᱜᱮ, ᱟᱨ ᱚᱲᱟᱜ ᱪᱟᱞᱟᱣ ᱠᱟᱛᱮ ᱵᱚᱱ ᱞᱟᱦᱟ ᱥᱮᱫ ᱵᱚᱱ ᱜᱟᱞᱢᱟᱨᱟᱜᱼᱟ᱾ ᱛᱚ ᱴᱷᱤᱠ ᱜᱮᱭᱟ᱾ ᱛᱚ ᱜᱟᱭᱤᱥ, ᱯᱷᱟᱭᱱᱟᱞᱤ ᱚᱲᱟᱜ ᱤᱧ ᱦᱮᱡ ᱮᱱᱟ, ᱟᱨ ᱵᱟᱹᱦᱩ ᱯᱮ ᱧᱮᱞᱮ ᱠᱟᱱᱟ, ᱱᱚᱜᱼᱚ ᱱᱚᱝᱠᱟ ᱫᱟᱠᱟ ᱫᱟᱜ ᱠᱚ ᱟᱹᱜᱩ ᱨᱮᱰᱤ ᱠᱟᱫᱟ, ᱟᱨ ᱤᱧ ᱫᱚ ᱦᱮᱡ ᱦᱮᱡ ᱛᱮ ᱱᱚᱝᱠᱟᱧ ᱟᱹᱭᱩᱵ ᱵᱮᱞᱟ ᱪᱟᱵᱟᱭᱮᱱᱟ᱾ ᱟᱨ ᱚᱱᱠᱟ ᱫᱟᱠᱟ ᱪᱚᱸᱫᱟᱭᱮᱫᱟ, ᱧᱮᱞᱮ ᱠᱟᱱᱟ ᱯᱮ᱾ ᱟᱨ ᱯᱩᱨᱟᱹ ᱟᱞᱮ ᱥᱮᱫ ᱫᱟᱜ ᱥᱟᱡᱟᱣ ᱠᱟᱫᱟ, ᱦᱟᱱᱮ ᱯᱮ ᱧᱩᱛ ᱪᱟᱵᱟᱣ ᱠᱟᱱᱟ, ᱧᱮᱞ ᱫᱟᱲᱮᱭᱟᱜ ᱠᱟᱱᱟ ᱯᱮ ᱦᱟᱱᱮ ᱦᱟᱱᱠᱟᱛᱮ ᱜᱚᱴᱟ ᱧᱩᱛ ᱪᱟᱵᱟᱣ ᱠᱟᱱᱟ, ᱰᱟᱝᱨᱟ ᱢᱮᱨᱚᱢ ᱠᱚ ᱨᱟᱜ ᱛᱷᱟᱠᱟᱣ ᱠᱟᱱᱟ᱾ ᱯᱷᱟᱭᱱᱟᱞᱤ ᱜᱟᱭᱤᱥ, ᱱᱚᱝᱠᱟ ᱟᱹᱭᱩᱵ ᱵᱮᱞᱟ ᱪᱟᱵᱟᱭᱮᱱᱟ ᱟᱨ ᱚᱲᱟᱜ ᱤᱧ ᱦᱮᱡ ᱥᱮᱴᱮᱨ ᱮᱱᱟ᱾ ᱧᱮᱞ ᱠᱮᱫᱮᱭᱟ ᱯᱮ, ᱟᱨ ᱵᱟᱹᱦᱩ ᱫᱚ ᱦᱟᱹᱱᱤ ᱫᱟᱠᱟ ᱩᱛᱩ ᱪᱚᱸᱫᱟ ᱫᱷᱩᱨᱟᱹᱣ ᱠᱟᱱᱟ ᱦᱮᱡ ᱥᱚᱸᱜᱮ ᱛᱮ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱵᱚᱱ ᱪᱟᱵᱟᱭᱟ᱾ ᱟᱨ ᱪᱮᱫᱟᱜ ᱪᱚ ᱟᱹᱭᱩᱵ ᱪᱟᱵᱟᱭᱮᱱᱟ, ᱛᱮᱦᱮᱧᱟᱜ ᱵᱞᱚᱜ ᱫᱚ ᱱᱚᱰᱮ ᱠᱷᱚᱡ ᱵᱚᱱ ᱪᱟᱵᱟᱭᱟ᱾ ᱱᱚᱝᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱯᱮ ᱥᱟᱵᱥᱠᱨᱟᱭᱤᱵᱽ ᱠᱟᱛᱮ ᱯᱮ ᱫᱚᱦᱚ ᱠᱟᱜᱼᱟ᱾ ᱟᱨ ᱡᱚᱛᱚ ᱦᱚᱲ ᱠᱷᱚᱡ ᱞᱟᱦᱟᱨᱮ ᱵᱷᱤᱰᱤᱭᱳ ᱧᱟᱢ ᱞᱟᱹᱜᱤᱫ ᱱᱳᱴᱤᱯᱷᱤᱠᱮᱥᱚᱱ ᱯᱮ ᱚᱱ ᱠᱟᱛᱮ ᱯᱮ ᱫᱚᱦᱚ ᱠᱟᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ, ᱵᱟᱭ ᱵᱟᱭ᱾